ᱛᱚ ᱟᱞᱮᱭᱤᱡ ᱠᱮᱢᱮᱨᱟᱢᱮᱱ ᱮ ᱛᱟᱦᱮᱸ ᱠᱟᱱ ᱛᱟᱦᱮᱱᱟ ᱵᱩᱰᱷᱤ, ᱟᱹᱞᱤᱧ ᱡᱟᱦᱟᱸ ᱱᱤᱛᱚᱜ 10 ᱵᱟᱡᱟᱜ ᱠᱟᱱᱟ ᱟᱨ ᱱᱤᱛᱚᱜ ᱵᱟᱦᱮᱨ ᱜᱚᱰᱟ ᱥᱮᱱ ᱪᱟᱞᱟᱜ ᱠᱟᱱᱟ᱾ ᱢᱚᱱᱮᱭᱮᱫᱟᱹᱧ ᱡᱩᱞᱩᱯᱟᱹᱧ ᱥᱮ ᱵᱟᱹᱧ ᱡᱩᱞᱩᱯᱟ, ᱠᱟᱹᱡ ᱦᱟᱨᱟ ᱦᱚᱧ ᱢᱚᱱᱮᱭᱮᱫᱟ ᱟᱨ ᱧᱮᱞ ᱜᱮ ᱵᱟᱝ ᱴᱷᱤᱠ ᱜᱮ ᱧᱮᱞᱚᱜ ᱠᱟᱱᱟ ᱥᱮ ᱪᱮᱫ ᱦᱚᱸ ᱧᱮᱞᱚᱜ ᱠᱟᱱᱟ᱾ ᱭᱟ, ᱠᱚᱝᱠᱟ ᱫᱚ ᱵᱟᱝ, ᱱᱚᱣᱟ ᱥᱴᱟᱭᱤᱞ ᱠᱟᱱ ᱜᱮᱭᱟ᱾ ᱠᱩᱲᱤ ᱦᱚᱯᱚᱱ ᱫᱚ ᱵᱟᱯᱮ ᱴᱷᱤᱠᱟᱹᱭᱟ ᱥᱮ ᱟᱯᱮ ᱫᱚ ᱪᱮᱫ ᱫᱚ ᱥᱴᱟᱭᱤᱞ ᱠᱚ ᱞᱟᱹᱭᱟ ᱠᱚᱲᱟ ᱦᱟᱸᱜ? ᱟᱫᱚ ᱚᱠᱚᱭ ᱵᱷᱮᱡᱟ ᱟᱠᱟᱫ ᱢᱮᱭᱟ? ᱟᱫᱚ ᱟᱞᱚᱢ ᱪᱟᱞᱟᱜ ᱟᱢ ᱫᱚ, ᱟᱫᱚ ᱠᱷᱟᱹᱞᱤ ᱜᱮᱠᱚ ᱵᱷᱮᱡᱟ ᱜᱤᱰᱤ ᱟᱠᱟᱫ ᱢᱮᱭᱟ ᱠᱷᱟᱹᱞᱤ᱾ ᱥᱟᱭᱠᱮᱞ ᱞᱟᱜᱟ ᱪᱮᱫᱟᱜ ᱵᱟᱢ ᱥᱮᱬᱟᱭᱮᱫᱟ? ᱥᱟᱭᱠᱮᱞ ᱞᱟᱜᱟᱢ ᱥᱮᱬᱟ ᱞᱮᱠᱷᱟᱱ ᱫᱚ ᱦᱩᱱᱟᱹᱝ ᱟᱢ ᱛᱮᱜᱮᱢ ᱪᱟᱞᱟᱣ ᱠᱚᱜᱼᱟ ᱥᱮ ᱦᱩᱱᱟᱹᱝ᱾ ᱵᱩᱰᱷᱤ, ᱱᱚᱣᱟ ᱫᱚ ᱫᱚᱦᱚ ᱠᱟᱜ ᱢᱮ᱾ ᱫᱷᱤᱱᱟᱹᱝ ᱵᱚᱱ ᱰᱩᱵᱩᱜᱟ, ᱫᱷᱤᱱᱟᱹᱝ᱾ ᱢᱟᱨᱟᱝ ᱚᱲᱟᱜ ᱫᱚ ᱪᱮᱫᱟᱜ ᱠᱚ ᱧᱩᱛᱩᱢ ᱟᱠᱟᱫᱼᱟ ᱢᱟᱨᱟᱝ ᱚᱲᱟᱜ ᱫᱚ? ᱢᱟᱨᱟᱝ ᱚᱲᱟᱜ? ᱪᱮᱫ ᱠᱷᱟᱹᱛᱤᱨ ᱢᱟᱨᱟᱝ ᱚᱲᱟᱜ ᱠᱚ ᱞᱟᱹᱭᱟ? ᱢᱟᱨᱟᱝ ᱚᱲᱟᱜ ᱫᱚ ᱦᱩᱲᱩ ᱠᱚ ᱫᱚᱦᱚᱭ ᱫᱚ᱾ ᱚᱱᱟ ᱠᱷᱟᱹᱛᱤᱨ ᱢᱟᱨᱟᱝ ᱚᱲᱟᱜ? ᱦᱳᱭ᱾ ᱚᱱᱟᱛᱮ ᱢᱟᱨᱟᱝ ᱚᱲᱟᱜ᱾ ᱟᱨ ᱦᱟᱺᱰᱤ ᱵᱚ ᱵᱚᱸᱜᱟᱭ ᱫᱚ᱾ ᱢᱟᱨᱟᱝ ᱚᱲᱟᱜ ᱨᱮᱫᱚ? ᱦᱳᱭ᱾ ᱟᱨ ᱵᱚᱸᱜᱟ ᱚᱲᱟᱜ ᱫᱚ ᱵᱟᱠᱚ ᱞᱟᱹᱭᱟ? ᱦᱮᱸ? ᱵᱚᱸᱜᱟ ᱵᱩᱨᱩ ᱚᱲᱟᱜ ᱠᱚᱫᱚ ᱵᱟᱠᱚ ᱞᱟᱹᱭᱟ? ᱢᱟᱨᱟᱝ ᱚᱲᱟᱜ ᱜᱮᱠᱚ ᱞᱟᱹᱭᱟ, ᱵᱚᱸᱜᱟ ᱵᱩᱨᱩ ᱫᱚ ᱚᱱᱮ ᱵᱚ ᱵᱚᱸᱜᱟᱭᱟ, ᱤᱱᱟᱹ ᱜᱮᱠᱚ ᱢᱮᱱᱟ᱾ ᱟᱫᱚ ᱚᱱᱟᱛᱮ ᱢᱟᱨᱟᱝ ᱚᱲᱟᱜ ᱜᱮ᱾ ᱞᱮᱠᱷᱟᱱ ᱵᱟᱨ ᱨᱚᱠᱚᱢᱟᱜ ᱛᱟᱦᱮᱱᱟ, ᱢᱤᱫᱴᱟᱝ ᱢᱟᱨᱟᱝ ᱚᱲᱟᱜ ᱡᱟᱦᱟᱸ ᱨᱮ ᱟᱵᱚ ᱪᱟᱣᱞᱮ ᱠᱚᱵᱚᱱ ᱫᱚᱦᱚᱭᱟ ᱟᱨ ᱚᱸᱰᱮ ᱦᱚᱸᱵᱚᱱ ᱵᱚᱸᱜᱟ ᱵᱟᱲᱟᱭ ᱜᱮᱭᱟ ᱦᱟᱨᱮᱠ ᱯᱚᱨᱚᱵᱽ ᱠᱚᱨᱮ, ᱡᱟᱦᱟᱸ ᱟᱵᱚᱨᱮᱱ ᱜᱚᱲᱚᱢ ᱦᱟᱲᱟᱢ ᱠᱚᱠᱚ ᱛᱟᱦᱮᱸ ᱠᱟᱱ ᱛᱟᱦᱮᱱᱟ, ᱩᱱᱠᱩ ᱠᱚ ᱞᱟᱹᱜᱤᱫ ᱡᱮᱢᱚᱱ ᱯᱤᱴᱷᱟᱹ ᱦᱩᱭᱱᱟ, ᱞᱮᱴᱚ ᱦᱩᱭᱱᱟ, ᱡᱚᱛᱚ ᱵᱚᱱ ᱵᱚᱸᱜᱟ ᱵᱟᱲᱟᱭᱟ᱾ ᱟᱨ ᱢᱤᱫᱴᱟᱝ ᱵᱚᱸᱜᱟ ᱚᱲᱟᱜ ᱛᱟᱦᱮᱱᱟ ᱥᱮ, ᱢᱤᱫᱴᱟᱝ ᱵᱚᱸᱜᱟ ᱚᱲᱟᱜ ᱦᱚᱸ ᱛᱟᱦᱮᱱᱟ, ᱞᱮᱠᱤᱱ ᱚᱸᱰᱮ ᱨᱮᱫᱚ ᱵᱟᱵᱚᱱ ᱪᱚᱰᱚᱨ ᱵᱟᱲᱟᱭᱟ ᱵᱮᱥᱤ ᱫᱚ᱾ ᱚᱱᱟ ᱫᱚ ᱵᱚᱸᱜᱟ ᱴᱟᱭᱤᱢ ᱨᱮᱜᱮ᱾ ᱚᱱᱟ ᱫᱚ ᱢᱟᱹᱡᱷᱤ ᱦᱟᱲᱟᱢ ᱚᱲᱟᱜ ᱠᱚᱨᱮ ᱛᱟᱦᱮᱱᱟ᱾ ᱮᱢᱱᱤ ᱚᱲᱟᱜ ᱨᱮ ᱛᱟᱦᱮᱱ ᱜᱮᱭᱟ, ᱞᱮᱠᱤᱱ ᱟᱞᱮ ᱚᱲᱟᱜ ᱨᱮᱫᱚ ᱵᱟᱹᱱᱩᱜᱼᱟ ᱚᱱᱟ ᱫᱚ᱾ ᱟᱞᱮ ᱚᱲᱟᱜ ᱨᱮᱫᱚ ᱠᱷᱟᱹᱞᱤ ᱢᱟᱨᱟᱝ ᱚᱲᱟᱜ ᱨᱮᱜᱮ ᱞᱮ ᱪᱚᱰᱚᱨ ᱵᱟᱲᱟᱭᱟ ᱡᱚᱠᱷᱚᱱ ᱵᱚᱸᱜᱟ ᱯᱚᱨᱚᱵᱽ ᱠᱚ ᱦᱩᱭ ᱵᱟᱲᱟᱜ ᱠᱷᱟᱱ᱾ ᱵᱟᱱᱟᱨ ᱨᱮᱭᱟᱜ ᱯᱞᱮᱴ ᱠᱷᱟᱹᱞᱤ ᱤᱭᱟᱹ ᱠᱟᱱᱟ᱾ ᱵᱞᱮᱰ ᱡᱟᱦᱟᱸ ᱢᱮᱱᱟᱜᱼᱟ ᱥᱮ, ᱱᱚᱣᱟ ᱦᱮᱰ ᱪᱟᱵᱟᱭᱮᱱᱟ᱾ ᱱᱚᱣᱟᱴᱟᱜ ᱦᱚᱸ ᱵᱟᱝ, ᱱᱚᱣᱟ ᱢᱟ ᱦᱩᱰᱤᱧ ᱦᱩᱰᱤᱧᱟᱜ, ᱱᱚᱣᱟ ᱫᱚ ᱪᱮᱫ ᱨᱮ ᱵᱮᱵᱚᱦᱟᱨ ᱠᱟᱱᱟ ᱵᱮᱥᱤ? ᱭᱟ, ᱰᱤᱠᱤᱨᱤᱧ ᱥᱮ ᱵᱟᱝ ᱫᱚ? ᱡᱷᱤᱡ ᱢᱮ ᱢᱟᱥᱮ᱾ ᱡᱚᱛᱚᱣᱟᱜ ᱜᱮᱛᱚ ᱤᱧ ᱜᱮᱢ ᱪᱤᱠᱟᱹ ᱦᱚᱪᱚᱧ ᱠᱟᱱᱟ, ᱟᱢ ᱫᱚ ᱪᱮᱫ? ᱤᱧ ᱫᱚ ᱵᱚᱥ ᱠᱟᱱ ᱛᱟᱢ ᱫᱚᱧ, ᱵᱟᱢ ᱴᱷᱤᱠᱟᱹᱭᱮᱫᱟᱢ? ᱵᱚᱥ ᱱᱟᱭ ᱜᱮ᱾ ᱵᱚᱥ ᱫᱚ ᱚᱨᱰᱟᱨ ᱠᱚ ᱮᱢᱟ᱾ ᱪᱚ ᱢᱮ, ᱪᱚ ᱢᱮ᱾ ᱟᱢ ᱦᱚᱸ ᱥᱤᱢ ᱞᱮᱠᱟ ᱜᱮᱢ ᱫᱩᱲᱩᱵ ᱠᱟᱱᱟ ᱟᱹᱲᱤᱥ ᱜᱮ᱾ ᱩᱱᱤ ᱥᱤᱢ ᱚᱸᱰᱮ ᱤᱭᱟᱹ ᱪᱟᱵᱟᱭᱮᱫᱟ, ᱫᱷᱩᱲᱤ ᱪᱟᱵᱟᱭᱮᱫᱟ᱾ ᱟᱪᱪᱷᱟ, ᱱᱚᱰᱮ ᱫᱚ ᱯᱟᱱᱰᱟᱞ ᱚᱠᱟ ᱨᱮᱠᱚ ᱵᱮᱱᱟᱣ ᱟᱠᱟᱫ? ᱤᱧ ᱢᱟ ᱵᱟᱹᱧ ᱧᱮᱞ ᱟᱠᱟᱫᱼᱟ᱾ ᱯᱟᱱᱰᱟᱞ ᱫᱚ ᱦᱟᱱᱮ ᱥᱩᱵᱷᱟᱥ ᱯᱟᱨᱠ ᱚᱱᱟ ᱫᱷᱟᱨᱮ ᱠᱚ ᱵᱮᱱᱟᱣᱟ᱾ ᱛᱤᱱᱟᱹᱜ ᱠᱚ ᱵᱮᱱᱟᱣᱟ? ᱢᱤᱫᱴᱟᱝ ᱜᱮ? ᱵᱷᱤᱲ ᱜᱮ ᱴᱷᱤᱠᱟᱹᱜ ᱠᱟᱱᱟ᱾ ᱛᱮᱦᱮᱧ ᱫᱚ ᱦᱟᱴ ᱫᱤᱱ ᱢᱟ ᱵᱟᱝ ᱠᱟᱱᱟ ᱱᱚᱰᱮ ᱢᱟ᱾ ᱵᱩᱫᱷᱵᱟᱨ ᱥᱮ ᱱᱚᱰᱮ ᱢᱟ ᱦᱟᱴ ᱫᱤᱱ ᱢᱟ? ᱜᱩᱨᱩᱵᱟᱨ᱾ ᱜᱩᱨᱩᱵᱟᱨ᱾ ᱚ, ᱛᱮᱦᱮᱧ ᱠᱟᱱᱟ ᱥᱳᱢᱵᱟᱨ, ᱮᱱᱛᱮ ᱨᱮᱦᱚᱸ ᱠᱟᱹᱡ ᱵᱷᱤᱲ ᱜᱮ ᱵᱩᱡᱷᱟᱹᱜ ᱠᱟᱱᱟ᱾ हाँ, ठीक है, ठीक है, उतार के थोड़ा लगते हैं। ᱦᱮᱱᱰ ᱵᱮᱜᱽ ᱠᱟᱱᱟ, ᱚᱱᱟ ᱫᱚ ᱧᱮᱞ ᱜᱮ ᱚᱠᱟᱴᱟᱜ ᱤᱧ ᱦᱟᱛᱟᱣ ᱮᱫᱟ᱾ ᱚᱠᱟᱴᱟᱜ ᱴᱷᱤᱠ ᱮᱢ ᱴᱷᱤᱠᱟᱹᱭ ᱮᱫᱟ? ᱱᱚᱜᱼᱚ ᱱᱟ ᱴᱷᱤᱠ ᱧᱮᱞᱚᱜ ᱠᱟᱱᱟ᱾ ᱱᱚᱜᱼᱚ ᱱᱟ ᱜᱮ ᱴᱷᱤᱠ ᱧᱮᱞᱚᱜ ᱢᱟᱱᱮ ᱡᱚᱛᱚ ᱠᱷᱚᱱ ᱵᱷᱮᱜᱟᱨ ᱫᱷᱟᱨᱟ ᱧᱮᱞᱚᱜ ᱠᱟᱱᱟ᱾ ᱦᱳᱭ, ᱡᱚᱛᱚ ᱠᱷᱚᱱ ᱵᱷᱮᱜᱟᱨ ᱫᱷᱟᱨᱟ ᱱᱚᱜᱼᱚ ᱱᱟ ᱜᱮ ᱦᱟᱛᱟᱣ ᱢᱮ᱾ ᱱᱚᱰᱮ ᱢᱤᱫᱴᱟᱝ ᱫᱟᱫᱟ ᱦᱚᱲ ᱚᱲᱟᱜ ᱮ ᱵᱮᱱᱟᱣ ᱮᱫᱟ, ᱛᱚ ᱚᱸᱰᱮ ᱜᱮᱞᱤᱧ ᱛᱟᱦᱮᱸ ᱠᱟᱱ ᱛᱟᱦᱮᱱᱟ ᱟᱹᱰᱤ ᱜᱷᱟᱹᱲᱤᱡ᱾ ᱛᱚ ᱵᱟᱹᱧ ᱫᱮᱠᱷᱟᱣᱟᱫ ᱯᱮᱭᱟ, ᱚᱱᱟ ᱫᱚ ᱠᱟᱹᱢᱤ ᱪᱟᱞᱟᱜ ᱠᱟᱱᱟ᱾ ᱱᱚᱣᱟ ᱵᱮᱜᱽ ᱵᱷᱤᱛᱤᱨ ᱨᱮ ᱥᱤᱢᱟ ᱞᱟᱹᱜᱤᱫ ᱢᱤᱫᱴᱟᱝ ᱵᱮᱜᱽ ᱢᱮᱱᱟᱜᱼᱟ, ᱡᱚ ᱠᱤ ᱟᱯᱮ ᱦᱚᱸ ᱯᱟᱞᱮ ᱵᱟᱹᱧ ᱫᱮᱠᱷᱟᱣ ᱟᱠᱟᱫ ᱯᱮᱭᱟ, ᱟᱡ ᱜᱤᱧ ᱡᱷᱤᱡ ᱦᱚᱪᱚᱭᱟ ᱦᱟᱸᱜ᱾ ᱦᱳᱭ, ᱱᱚᱝᱠᱟᱱᱟᱜ ᱜᱮ᱾ ᱛᱮᱦᱮᱧ ᱫᱚ ᱟᱢᱤᱧ ᱟᱱᱵᱚᱠᱥᱤᱝ ᱦᱚᱪᱚ ᱢᱮᱭᱟ ᱫᱚ᱾ ᱟᱫᱚ ᱧᱮᱞᱟ ᱠᱚᱜᱮ᱾ ᱦᱟᱱᱛᱮ, ᱦᱟᱱᱛᱮ, ᱦᱟᱱᱛᱮ᱾ ᱟᱢ ᱫᱚ ᱦᱟᱱᱛᱮ᱾ ᱱᱚᱣᱟ ᱨᱮᱫᱚ ᱴᱷᱤᱠᱟᱹᱜ ᱠᱟᱱᱟ ᱵᱟᱝᱟ, ᱵᱮᱜᱽ ᱢᱮᱱᱟᱜᱼᱟ, ᱴᱨᱚᱞᱤ ᱵᱮᱜᱽ᱾ ᱩᱫᱽᱜᱷᱟᱴᱚᱱ ᱢᱮ ᱵᱷᱟᱜᱮ ᱪᱮᱦᱨᱟ᱾ ᱪᱮᱱ ᱠᱚ ᱵᱟᱢ ᱨᱟᱲᱟ? ᱪᱮᱱ ᱠᱚᱧ ᱞᱟᱲᱟᱭᱟ, ᱧᱮᱞᱤᱧ ᱥᱮ᱾ ᱚᱱᱟᱜᱮ᱾ ᱦᱳᱭ᱾ ᱚ, ᱟᱨᱚ ᱵᱷᱤᱛᱤᱨ ᱨᱮ ᱵᱮᱜᱽ᱾ ᱟᱨᱚ ᱵᱷᱤᱛᱤᱨ ᱨᱮᱦᱚᱸ ᱵᱮᱜᱽ ᱵᱟᱠᱷᱟᱱ ᱫᱚ᱾ ᱟᱨ ᱱᱚᱣᱟ ᱫᱚ ᱪᱮᱫ ᱜᱮ ᱡᱟᱦᱟᱸᱢ ᱞᱟᱹᱭ ᱞᱮᱫ ᱛᱟᱦᱮᱸᱫ ᱥᱮ ᱚᱱᱠᱟ᱾ ᱤᱧ ᱞᱟᱜᱟᱱ ᱥᱮ? ᱪᱮᱞᱮ? ᱢᱚᱡᱽ ᱧᱮᱞᱚᱜ ᱠᱟᱱᱟ ᱥᱮ ᱵᱟᱝ ᱜᱮ? ᱪᱮᱦᱨᱟ ᱜᱮ᱾ ᱟᱹᱰᱤ ᱪᱮᱦᱨᱟ ᱜᱮ᱾ ᱦᱮᱸ? ᱟᱹᱰᱤ ᱪᱮᱦᱨᱟᱱ ᱜᱮᱭᱟ᱾ ᱧᱮᱞ ᱤᱧᱟᱹᱜ ᱪᱚᱭᱮᱥ ᱮᱢ ᱧᱮᱞ ᱞᱮᱜᱼᱟ? ᱟᱹᱰᱤ ᱵᱷᱟᱹᱜᱤ ᱪᱚᱭᱮᱥ᱾ ᱤᱧ ᱠᱷᱚᱱ ᱦᱚᱸ ᱵᱷᱟᱹᱜᱤ ᱛᱟᱢᱟ ᱥᱮ? ᱡᱩᱛᱟᱹ ᱦᱚᱸ ᱡᱮᱢᱚᱱ ᱟᱢ ᱜᱮᱢ ᱠᱩᱥᱤᱭᱟᱫᱤᱧᱟ᱾ ᱱᱚᱣᱟ ᱠᱟᱱ ᱛᱟᱦᱮᱱᱟ ᱟᱢᱟᱜ ᱜᱤᱯᱷᱴ ᱫᱚ, ᱡᱚᱠᱤ ᱟᱨ ᱱᱚᱣᱟ ᱫᱚ ᱢᱤᱫᱴᱟᱝ ᱵᱮᱜᱽ ᱤᱧ ᱦᱟᱛᱟᱣ ᱟᱠᱟᱫᱼᱟ᱾ ᱪᱮᱫ ᱞᱮᱠᱟ ᱠᱚ ᱜᱚᱜᱟ, ᱱᱚᱣᱟ ᱫᱚ ᱯᱷᱟᱥᱴ ᱴᱟᱭᱤᱢ ᱤᱧ ᱜᱚᱜ ᱞᱟᱹᱜᱤᱫ ᱦᱟᱸᱜ᱾ ᱵᱟᱥ᱾ ᱰᱟᱸᱰᱟ ᱨᱮᱦᱚᱸᱢ ᱞᱟᱜᱟᱣ ᱫᱟᱲᱮᱭᱟᱜᱼᱟ᱾ ᱰᱟᱸᱰᱟ ᱨᱮᱦᱚᱸᱢ ᱞᱟᱜᱟᱣ ᱫᱟᱲᱮᱭᱟᱜᱼᱟ, ᱞᱮᱠᱤᱱ ᱱᱚᱣᱟ ᱫᱚ ᱥᱯᱮᱥᱟᱞᱤ ᱱᱚᱰᱮ ᱞᱟᱹᱜᱤᱫ ᱜᱮ ᱦᱟᱛᱟᱣ ᱟᱠᱟᱫ᱾ ᱪᱤᱠᱟᱹᱛᱮ ᱯᱟᱨᱥ ᱠᱚ ᱱᱚᱰᱮ ᱫᱚᱦᱚ ᱦᱩᱭᱩᱜᱼᱟ, ᱪᱤᱠᱟᱹᱛᱮ ᱱᱚᱰᱮ ᱥᱮ ᱧᱩᱨ ᱧᱩᱨ ᱜᱤᱧ ᱴᱷᱤᱠᱟᱹᱭᱟ᱾ ᱟᱨ ᱱᱚᱰᱮ ᱟᱜᱮ ᱨᱮ ᱛᱚᱢ ᱥᱮᱯᱴᱤ ᱦᱚᱸ ᱛᱟᱦᱮᱱᱟ, ᱥᱴᱟᱭᱤᱞ ᱦᱚᱸ ᱮᱢᱟ ᱢᱤᱫᱴᱟᱝ, ᱟᱨ ᱢᱟᱱᱮ ᱥᱮᱯᱴᱤ ᱨᱮ ᱛᱟᱦᱮᱱᱟ᱾ ᱱᱚᱰᱮ ᱡᱟᱦᱟᱱᱟᱜ ᱡᱮᱢᱚᱱ ᱯᱷᱳᱱ ᱦᱩᱭᱱᱟ, ᱯᱟᱨᱥ ᱦᱩᱭᱱᱟ, ᱰᱚᱠᱩᱢᱮᱱᱴᱥ ᱣᱟᱜᱮᱨᱟ ᱠᱚ ᱦᱩᱭᱱᱟ, ᱟᱨ ᱱᱚᱰᱮ ᱥᱮ ᱦᱟᱛ ᱢᱟᱨ ᱦᱚᱸᱠᱚ ᱫᱟᱲᱮᱭᱟᱜᱼᱟ᱾ ᱱᱚᱣᱟ ᱠᱟᱱ ᱛᱟᱦᱮᱱᱟ, ᱱᱚᱣᱟ ᱠᱳᱢᱯᱟᱱᱤᱧ ᱞᱟᱹᱭ ᱟᱯᱮ ᱠᱟᱱᱟ, ᱥᱟᱯᱷᱟᱨᱤ᱾ ᱟᱨ ᱡᱚᱛᱚ ᱠᱷᱚᱱ ᱤᱭᱩᱱᱤᱠ ᱫᱷᱟᱨᱟ ᱱᱚᱣᱟ ᱜᱤᱧ ᱴᱷᱤᱠᱟᱹ ᱠᱮᱜᱼᱟ᱾ ᱟᱨ ᱠᱚ ᱛᱟᱦᱮᱸ ᱠᱟᱱᱟ, ᱞᱮᱠᱤᱱ ᱯᱩᱸᱰᱟᱜ ᱦᱚᱸ ᱛᱟᱦᱮᱸ ᱠᱟᱱᱟ, ᱞᱮᱠᱤᱱ ᱵᱟᱹᱧ ᱠᱩᱥᱤᱭᱟᱜᱼᱟ᱾ ᱱᱚᱣᱟ ᱫᱚ ᱧᱮᱞ ᱯᱮ, ᱵᱟᱥ ᱠᱚ, ᱴᱨᱮᱱ ᱠᱚ ᱢᱮᱱᱟᱜᱼᱟ, ᱜᱟᱹᱰᱤ ᱠᱚ, ᱱᱚᱣᱟ ᱫᱚ ᱴᱨᱟᱵᱷᱮᱞᱟᱨ ᱞᱟᱹᱜᱤᱫ ᱜᱮ ᱠᱟᱱᱟ ᱢᱤᱫ ᱦᱤᱥᱟᱹᱵ ᱛᱮ, ᱢᱚᱛᱞᱚᱵ ᱠᱤ ᱚᱱᱠᱟ ᱫᱷᱟᱨᱟ ᱴᱷᱤᱠᱟᱹᱜ ᱠᱟᱱᱟ ᱧᱮᱞ ᱛᱮ, ᱛᱚ ᱚᱱᱟᱛᱮ ᱱᱚᱣᱟᱧ ᱪᱚᱭᱮᱥ ᱠᱮᱜᱼᱟ᱾ ᱵᱟᱠᱤ ᱟᱨ ᱵᱷᱟᱹᱜᱤ ᱠᱟᱛᱷᱟ ᱚᱱᱟ ᱠᱟᱱᱟ ᱠᱤ ᱱᱚᱣᱟ ᱡᱮ ᱢᱤᱫᱴᱮᱱ ᱨᱚᱥᱤᱫ ᱠᱚ ᱮᱢ ᱟᱠᱟᱫᱼᱟ, ᱱᱚᱣᱟ ᱫᱚ ᱜᱮᱨᱮᱱᱴᱤ ᱠᱟᱨᱰ ᱠᱟᱱᱟ᱾ 5 ᱥᱟᱞ ᱨᱮ ᱡᱩᱫᱤ ᱡᱟᱦᱟᱸ ᱜᱮ ᱪᱤᱠᱟᱹᱜ, ᱡᱟᱦᱟᱱᱟᱜ ᱜᱮ ᱯᱨᱚᱵᱞᱮᱢ ᱦᱩᱭᱩᱜᱼᱟ, ᱭᱟ ᱯᱷᱤᱨ ᱱᱚᱣᱟ ᱪᱮᱱ ᱡᱟᱦᱟᱸ ᱪᱤᱠᱟᱹᱭᱮᱱᱟ, ᱭᱟ ᱯᱷᱤᱨ ᱱᱚᱣᱟ ᱪᱟᱠᱟ ᱨᱟᱹᱯᱩᱫ ᱮᱱᱟ, ᱡᱟᱦᱟᱱᱟᱜ ᱜᱮ ᱪᱤᱠᱟᱹᱜ, 5 ᱥᱟᱞ ᱵᱷᱤᱛᱤᱨ ᱨᱮ ᱱᱤᱭᱩᱣᱟᱜ ᱠᱚ ᱮᱢᱚᱜᱼᱟ ᱯᱩᱨᱟᱹᱯᱩᱨᱤ ᱚᱞ ᱳᱵᱷᱟᱨ ᱤᱱᱰᱤᱭᱟ ᱨᱮ, ᱡᱟᱦᱟᱸ ᱞᱮᱠᱟ ᱟᱡ ᱮ ᱞᱟᱹᱭᱮᱫ ᱛᱟᱦᱮᱱᱟ᱾ ᱞᱮᱠᱤᱱ ᱱᱚᱣᱟ ᱵᱟᱨᱭᱟ ᱠᱚᱢᱯᱟᱞᱥᱟᱨᱤ ᱛᱟᱦᱮᱸ ᱫᱚᱨᱠᱟᱨ, ᱡᱮ ᱠᱤ ᱢᱤᱫᱴᱟᱝ ᱠᱟᱱᱟ ᱨᱚᱥᱤᱫ ᱟᱨ ᱢᱤᱫᱴᱟᱝ ᱠᱟᱱᱟ ᱴᱮᱜᱽ, ᱥᱮ ᱪᱮᱫ ᱠᱚ ᱞᱟᱹᱭᱟ, ᱴᱮᱜᱽ ᱜᱮ ᱢᱚᱱᱮ ᱦᱚᱭ, ᱚᱱᱟᱨᱮ ᱵᱟᱨ ᱠᱳᱰ ᱠᱚ ᱢᱮᱱᱟᱜᱼᱟ, ᱚᱱᱟ ᱫᱮᱠᱷᱟᱣ ᱞᱮᱠᱷᱟᱱ ᱜᱮ ᱯᱩᱨᱟᱹ ᱱᱤᱭᱩ ᱵᱟᱞᱟ᱾ ᱛᱚ ᱵᱷᱟᱹᱜᱤ ᱜᱮ ᱴᱷᱤᱠᱟᱹᱭᱮᱱᱟ, ᱣᱮᱥᱮ ᱵᱷᱤ 3000 ᱯᱟᱲᱟᱣᱮᱱᱟ᱾ ᱪᱚᱞᱚ ᱯᱮᱠᱤᱝ ᱥᱩᱨᱩ᱾ ᱱᱤᱛᱚᱜ ᱟᱞᱮᱭᱤᱡ ᱠᱮᱢᱮᱨᱟ ᱢᱮᱱ ᱮ ᱛᱟᱦᱮᱸ ᱠᱟᱱ ᱛᱟᱦᱮᱱᱟ ᱵᱩᱲᱦᱤ, ᱟᱹᱞᱤᱧ ᱡᱟᱦᱟᱸ ᱛᱷᱟᱢᱵᱱᱮᱞ ᱯᱮ ᱧᱮᱞ ᱟᱠᱟᱫ ᱥᱮ, ᱱᱤᱛᱚᱜ ᱱᱩᱭ ᱠᱷᱤᱪᱟᱹᱣ ᱠᱟᱜᱼᱟᱭ᱾ ᱥᱮ ᱵᱩᱲᱦᱤ, ᱟᱢ ᱯᱷᱳᱴᱳ ᱠᱷᱤᱪᱟᱹᱣ ᱥᱮᱬᱟ ᱠᱮᱜᱼᱟ ᱥᱮ ᱵᱟᱝ ᱜᱮ? ᱦᱮᱸ᱾ ᱥᱮᱬᱟ ᱠᱮᱜᱼᱟᱢ ᱥᱮ? ᱦᱮᱸ᱾ ᱦᱳᱭ᱾ ᱟᱨ ᱱᱚᱛᱮ ᱨᱮ ᱱᱟᱣᱟᱱᱟᱜ ᱵᱮᱜᱽ ᱠᱟᱱᱟ, ᱧᱮᱞ ᱠᱮᱫ ᱜᱮᱭᱟ ᱯᱮ᱾ ᱱᱚᱛᱮ ᱨᱮ ᱱᱩᱭᱟᱜ, ᱱᱚᱛᱮ ᱨᱮ ᱤᱧᱟᱹᱜ, ᱱᱚᱛᱮ ᱨᱮ ᱜᱚᱜ ᱠᱟᱹᱧ᱾ ᱱᱤᱛᱚᱜ ᱜᱮ ᱡᱟᱥᱴ ᱛᱷᱟᱢᱵᱱᱮᱞ ᱠᱷᱤᱪᱟᱹᱣ ᱜᱚᱫ ᱠᱮᱜᱼᱟ᱾ ᱥᱮᱬᱟ ᱩᱵ ᱠᱷᱟᱹᱛᱤᱨ ᱛᱮ ᱥᱮ ᱱᱚᱝᱠᱟ ᱛᱮ ᱯᱷᱳᱴᱳ ᱵᱟᱹᱧ ᱠᱷᱤᱪᱟᱹᱣ ᱞᱮᱫᱟ᱾ ᱧᱮᱞ ᱯᱮ ᱩᱵ ᱪᱤᱠᱟᱹᱜ ᱠᱟᱱᱟ᱾ ᱚᱱᱟᱜᱮ ᱧᱮᱞᱮᱫ ᱟᱹᱧ, ᱵᱟᱠᱷᱟᱱ ᱜᱟᱯᱟᱧ ᱡᱩᱞᱩᱯᱚᱜᱼᱟ᱾ ᱵᱟᱠᱷᱟᱱ ᱚᱱᱟᱴᱟᱜ ᱵᱮᱜᱽ ᱪᱮᱫ ᱞᱮᱠᱟ ᱯᱮ ᱴᱷᱤᱠᱟᱹ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱯᱮᱥᱟᱞᱤ ᱚᱱᱟ ᱫᱚᱦᱚ ᱠᱷᱟᱹᱛᱤᱨ ᱜᱮᱧ ᱦᱟᱛᱟᱣ ᱟᱠᱟᱫ ᱛᱟᱦᱮᱱᱟ᱾ ᱟᱨ ᱤᱧᱟᱹᱜ ᱦᱚᱸ᱾ ᱤᱧᱟᱹᱜ ᱪᱚᱭᱮᱥ ᱛᱮ ᱱᱩᱭ ᱦᱟᱛᱟᱣ ᱠᱟᱫᱟᱭ᱾ ᱞᱟᱹᱭᱟᱹᱧ ᱠᱤ ᱪᱮᱫ ᱟᱢ ᱦᱚᱸᱢ ᱩᱭᱦᱟᱹᱨ ᱫᱚᱦᱚ ᱠᱟᱜᱼᱟ, ᱦᱟᱛᱟᱣ ᱢᱮ᱾ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱹᱞᱤᱧᱟᱜ ᱱᱚᱣᱟᱴᱟᱜ ᱦᱚᱸ ᱵᱮᱜᱽ ᱪᱮᱫ ᱞᱮᱠᱟ ᱯᱮ ᱠᱩᱥᱤᱭᱟᱜᱼᱟ ᱥᱮ ᱵᱟᱝᱜᱮ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱵᱷᱟᱹᱜᱤ ᱵᱩᱡᱷᱟᱹᱜᱼᱟ ᱢᱚᱱᱮ ᱠᱚᱨᱮ᱾ ᱟᱨ 2 ᱫᱤᱱ ᱠᱷᱟᱱ ᱛᱮᱜᱮ, ᱟᱨ 2-3 ᱫᱤᱱ ᱠᱷᱟᱱ ᱛᱮᱜᱮ ᱞᱤᱧ ᱪᱟᱞᱟᱜ ᱠᱟᱱᱟ ᱦᱟᱸᱜ᱾ ᱚᱱᱟᱴᱟᱜ ᱨᱚᱥᱤᱫ ᱫᱚ ᱟᱞᱢᱟᱨᱤ ᱨᱮ ᱫᱚᱦᱚ ᱠᱟᱜ ᱢᱮ, ᱵᱩᱡᱷᱟᱹᱣ ᱠᱮᱜᱼᱟᱢ? ᱪᱤᱠᱟᱹᱛᱮ 5 ᱥᱟᱞ ᱨᱮᱭᱟᱜ ᱜᱮᱨᱮᱱᱴᱤ ᱢᱮᱱᱟᱜᱼᱟ, ᱴᱷᱤᱠᱟᱹᱭ ᱫᱟᱢ ᱥᱮ? 5 ᱥᱟᱞ᱾ ᱨᱟᱹᱯᱩᱫᱟᱹᱧ, 4 ᱥᱟᱞ ᱠᱷᱟᱱ ᱜᱮ ᱟᱨᱚ ᱱᱟᱣᱟᱱᱟᱜ᱾ ᱦᱳᱭ, 4 ᱥᱟᱞ ᱠᱷᱟᱱ ᱪᱟᱠᱟ ᱦᱟᱸᱜ ᱨᱟᱹᱯᱩᱫ ᱜᱤᱰᱤ ᱠᱟᱜ ᱞᱟᱝ ᱦᱟᱸᱜ, ᱤᱱᱟᱹ ᱠᱷᱟᱱ ᱫᱚ ᱱᱟᱣᱟᱱᱟᱜ ᱦᱤᱡᱩᱜᱼᱟ᱾ ᱵᱟᱦᱨᱮᱜᱩᱰᱟ ᱨᱮ ᱚᱱᱟ ᱢᱤᱫᱴᱟᱝ ᱫᱚᱠᱟᱱ ᱜᱮ ᱟᱹᱰᱤ ᱪᱮᱦᱨᱟᱧ ᱠᱩᱥᱤᱭᱟᱜᱼᱟ, ᱡᱮ ᱧᱩᱛᱩᱢ ᱛᱟᱦᱮᱸ ᱠᱟᱱ ᱛᱟᱦᱮᱱᱟ ᱜᱩᱰ ᱞᱟᱠ ᱵᱮᱜᱽᱥ ᱛᱟᱦᱮᱸ ᱠᱟᱱ ᱛᱟᱦᱮᱱᱟ᱾ ᱢᱤᱫ ᱫᱷᱟᱣ ᱪᱟᱞᱟᱜ ᱛᱟᱵᱚᱱ ᱯᱮ, ᱯᱩᱨᱟᱹ ᱵᱨᱟᱱᱰ ᱜᱮ ᱢᱮᱱᱟᱜᱼᱟ ᱚᱸᱰᱮ ᱫᱚ᱾ ᱪᱟᱠᱩᱞᱤᱭᱟᱹ ᱨᱮᱫᱚ ᱵᱟᱹᱱᱩᱜᱼᱟ ᱚᱱᱠᱟᱱᱟᱜ ᱫᱚ᱾ ᱵᱟᱦᱨᱮᱜᱩᱰᱟ ᱨᱮᱜᱮ ᱢᱤᱫᱴᱟᱝ ᱫᱚᱠᱟᱱ ᱢᱮᱱᱟᱜᱼᱟ, ᱡᱚ ᱠᱤ ᱟᱹᱰᱤ ᱵᱷᱟᱹᱜᱤ ᱯᱨᱟᱭᱤᱥ ᱛᱮ ᱮᱢᱚᱜ ᱠᱟᱱᱟ ᱟᱨ ᱠᱳᱣᱟᱞᱤᱴᱤ ᱦᱚᱸ ᱟᱹᱰᱤ ᱡᱚᱵᱚᱨᱡᱚᱥᱛ ᱜᱮᱭᱟ᱾ ᱱᱚᱣᱟ ᱨᱮᱭᱟᱜ ᱠᱳᱣᱟᱞᱤᱴᱤ ᱟᱹᱰᱤ ᱡᱚᱵᱚᱨᱡᱚᱥᱛ ᱜᱮᱭᱟ, ᱱᱚᱣᱟᱴᱟᱜ ᱦᱚᱸ ᱟᱨ ᱦᱟᱱᱟᱴᱟᱜ ᱵᱮᱜᱽ ᱦᱚᱸ᱾ ᱚᱱᱟ ᱯᱩᱨᱟᱹ ᱡᱚᱛᱚᱱ ᱠᱟᱜ ᱢᱮ 5 ᱵᱚᱪᱷᱚᱨ᱾ ᱤᱱᱟᱹ ᱯᱚᱨᱮ ᱱᱚᱣᱟ ᱪᱟᱠᱟ ᱞᱟᱝ ᱨᱟᱹᱯᱩᱫᱟ ᱟᱨ ᱱᱟᱣᱟᱱᱟᱜ ᱟᱨᱦᱚᱸ ᱞᱟᱝ ᱦᱟᱛᱟᱣ ᱟᱹᱜᱩᱭᱟ᱾ ᱯᱷᱨᱮᱥ ᱵᱟᱲᱟ ᱠᱟᱛᱮ ᱱᱤᱛᱚᱜ 4 ᱵᱟᱡᱟᱜ ᱠᱟᱱᱟ, ᱱᱤᱛᱚᱜ ᱞᱤᱧ ᱪᱟᱞᱟᱜ ᱠᱟᱱᱟ ᱵᱟᱹᱫᱽ ᱥᱮᱱ᱾ ᱟᱨ ᱱᱚᱣᱟ ᱨᱮᱭᱟᱜ ᱵᱷᱤᱰᱤᱭᱳ ᱫᱚ ᱥᱤᱢᱟ ᱪᱮᱱᱮᱞ ᱨᱮᱯᱮ ᱧᱮᱞᱟ ᱦᱟᱸᱜ᱾ ᱠᱟᱹᱡ ᱜᱟᱹᱰᱤ ᱚᱸᱡᱽᱨᱟ ᱜᱮᱭᱟ ᱥᱮ, ᱠᱟᱹᱡ ᱯᱷᱟᱹᱪᱠᱟᱹᱨᱟᱜ ᱦᱩᱭᱩᱜᱼᱟ ᱫᱟᱜ ᱛᱮ, ᱠᱟᱹᱡ ᱨᱮᱦᱚᱸ ᱥᱟᱯᱷᱟ ᱧᱚᱜᱚᱜᱼᱟ ᱮᱸᱰᱮᱠᱷᱟᱱ᱾ ᱪᱚ, ᱪᱚ, ᱪᱚ᱾ ᱪᱟᱵᱤ ᱠᱚ ᱛᱟᱞᱮ ᱢᱮ ᱜᱟᱹᱰᱤ ᱨᱮᱭᱟᱜ᱾ ᱵᱟᱹᱫᱽ ᱨᱮ ᱛᱮᱦᱮᱧ ᱧᱩᱨ ᱟᱠᱟᱱ ᱛᱟᱦᱮᱱᱟ᱾ ᱟᱨ ᱚᱱᱟ ᱨᱮᱭᱟᱜ ᱜᱮ ᱛᱤᱱᱟᱹᱜ ᱪᱮᱦᱨᱟ ᱪᱟᱞᱟᱜ ᱠᱟᱱᱟ ᱦᱟᱹᱱᱤ᱾ ᱟᱯᱮ ᱧᱮᱞ ᱯᱮ ᱱᱚᱣᱟᱴᱟᱜ ᱵᱷᱤᱰᱤᱭᱳ ᱦᱟᱸᱜ, ᱱᱩᱭᱟᱜ ᱪᱮᱱᱮᱞ ᱨᱮ ᱦᱤᱡᱩᱜᱼᱟ ᱦᱟᱸᱜ, ᱜᱟᱯᱟ ᱭᱟ ᱯᱷᱤᱨ ᱢᱮᱭᱟᱝ ᱜᱮ ᱦᱤᱡᱩᱜᱼᱟ᱾ ᱤᱧ ᱛᱤᱨᱮ ᱥᱚᱢᱚᱭ ᱧᱟᱢᱟ ᱮᱰᱤᱴᱤᱝ ᱨᱮ, ᱤᱱᱟᱹ ᱯᱚᱨᱮ ᱜᱤᱧ ᱟᱯᱞᱳᱰ ᱛᱟᱭᱟ ᱦᱟᱸᱜ᱾ ᱪᱤᱠᱟᱹᱛᱮ ᱤᱧᱟᱹᱜ ᱡᱟᱦᱟᱸ ᱠᱚᱱᱴᱤᱱᱤᱭᱩ ᱵᱞᱚᱜ ᱛᱟᱦᱮᱱᱟ, ᱚᱱᱟ ᱢᱟ ᱠᱚᱢᱯᱟᱞᱥᱟᱨᱤ ᱜᱮᱭᱟ, ᱰᱟᱞᱟᱣ ᱜᱮ ᱦᱩᱭᱩᱜᱼᱟ᱾ ᱟᱨ ᱱᱩᱭᱟᱜ ᱫᱚ ᱢᱮ ᱵᱤ ᱞᱮᱴ ᱦᱚᱸ ᱫᱟᱲᱮᱭᱟᱜᱼᱟ, ᱢᱤᱫ ᱭᱟ ᱯᱷᱤᱨ ᱵᱟᱨ ᱫᱤᱱ᱾ ᱱᱩᱭ ᱫᱚ ᱮᱰᱤᱴᱤᱝ ᱜᱮ ᱵᱟᱭ ᱥᱮᱬᱟᱭᱮᱫᱟ, ᱡᱚᱛᱚ ᱤᱧ ᱵᱷᱚᱨᱥᱟ ᱜᱮ ᱢᱮᱱᱟᱜᱼᱟ᱾ ᱢᱮᱦᱱᱚᱛ ᱵᱮᱥᱤ ᱦᱩᱭᱩᱜ ᱠᱟᱱᱟ ᱚᱱᱟ ᱠᱷᱟᱹᱛᱤᱨ ᱛᱮ᱾ ᱳ ᱦᱳ, ᱢᱟᱥᱮ, ᱢᱟᱥᱮ, ᱢᱟᱥᱮ᱾ ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱠᱟᱹᱡ ᱦᱚᱸ ᱱᱚᱣᱟ ᱵᱷᱤᱰᱤᱭᱳ ᱯᱮ ᱠᱩᱥᱤᱭᱟᱱᱟ, ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱱᱟ, ᱛᱚ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ, ᱪᱮᱱᱮᱞ ᱦᱚᱸ ᱥᱟᱵᱥᱠᱨᱟᱭᱤᱵ ᱠᱟᱜ ᱛᱟᱵᱚᱱ ᱯᱮ, ᱛᱟᱠᱤ ᱦᱤᱡᱩᱜ ᱠᱟᱱ ᱴᱟᱭᱤᱢ ᱨᱮ ᱵᱷᱟᱜᱮ ᱵᱷᱟᱜᱮ ᱵᱷᱤᱰᱤᱭᱳ ᱟᱯᱮ ᱠᱚ ᱡᱚᱛᱚ ᱠᱷᱚᱱ ᱞᱟᱦᱟ ᱨᱮᱯᱮ ᱧᱟᱢᱟ᱾ ᱯᱤᱭᱟᱹᱨᱤ ᱟᱹᱰᱤ ᱦᱩᱰᱤᱧ ᱦᱩᱰᱤᱧ ᱜᱮᱭᱟ, ᱞᱮᱠᱤᱱ ᱦᱩᱰᱤᱧ ᱦᱩᱰᱤᱧ ᱨᱮᱜᱮ ᱯᱟᱠᱚᱴ ᱠᱚᱜ ᱛᱟᱞᱮᱭᱟ᱾ ᱵᱟᱠᱚ ᱵᱩᱡᱷᱟᱹᱣ ᱜᱮᱭᱟ, ᱟᱢᱨᱩᱫ ᱞᱮ᱾ ᱯᱤᱭᱟᱹᱨᱤ ᱯᱮᱦᱨᱟ ᱟᱢᱨᱩᱫ᱾ ᱴᱷᱤᱠ, ᱧᱮᱞ ᱛᱮᱯᱮ ᱴᱷᱤᱠᱟᱹᱭᱮᱫ ᱜᱮᱭᱟ ᱛᱮ᱾ ᱥᱩᱠᱨᱟᱢ᱾ ᱥᱩᱠᱨᱟᱢ ᱦᱚᱸᱠᱚ ᱞᱟᱹᱭᱟ᱾ ᱪᱮᱫ ᱥᱩᱠᱨᱟᱢ? ᱴᱷᱤᱠ ᱜᱮᱭᱟ, ᱛᱚ ᱯᱷᱤᱨ ᱵᱟᱭ ᱵᱟᱭ᱾ ᱵᱟᱭ ᱵᱟᱭ ᱢᱟ᱾ ᱵᱟᱭ ᱢᱟ ᱵᱟᱭ᱾ ᱵᱚᱰᱚ, ᱟᱢ ᱦᱚᱸ ᱛᱮᱦᱮᱧ ᱫᱚ᱾ ᱪᱮᱫ ᱤᱧ ᱞᱟᱹᱭᱟ? ᱵᱟᱭ ᱵᱟᱭ ᱢᱮ᱾ ᱵᱟᱭ ᱵᱟᱭ ᱫᱟᱠᱟ ᱪᱚᱸᱫᱟ᱾ ᱚ, ᱵᱟᱭ ᱵᱟᱭ ᱫᱟᱠᱟ ᱪᱚᱸᱫᱟ ᱠᱚ ᱧᱩ, ᱵᱟᱭ ᱵᱟᱭ ᱡᱚᱢ ᱞᱟᱹᱜᱤᱫ ᱱᱤᱛᱚᱜ ᱫᱚ᱾